ᱤᱧ ᱫᱚ ᱡᱟᱦᱮᱨ ᱵᱟᱝ ᱪᱟᱞᱟᱣ ᱦᱚᱛᱮᱡ ᱛᱮ ᱦᱚᱸᱜᱼᱚ ᱱᱚᱣᱟ ᱠᱟᱹᱴᱤᱡ ᱪᱩᱞᱩᱝ ᱵᱷᱤᱰᱤᱭᱳ ᱜᱮ ᱟᱯᱮ ᱥᱟᱶ ᱤᱧ ᱥᱮᱭᱟᱨ ᱮᱫᱟ᱾ ᱫᱚᱢᱮ ᱡᱳᱨ ᱥᱤᱛᱩᱝ ᱠᱟᱱᱟ ᱛᱚ, ᱵᱟᱵᱟ ᱦᱟᱛᱮ ᱪᱟᱞᱟᱣ ᱥᱚᱢᱵᱷᱚᱵ ᱵᱟᱝ ᱠᱟᱱᱟ, ᱳᱭ ᱡᱚᱱᱱᱚ ᱵᱟᱹᱞᱤᱧ ᱪᱟᱞᱟᱜᱼᱟ ᱟᱹᱞᱤᱧ ᱫᱚ, ᱡᱷᱚᱛᱚ ᱦᱚᱲ ᱜᱮᱠᱚ ᱪᱟᱞᱟᱜᱼᱟ ᱚᱲᱟᱜ ᱦᱚᱲ ᱫᱚ᱾ ᱱᱤᱭᱟᱹ ᱵᱷᱤᱰᱤᱭᱳ ᱦᱚᱸ ᱟᱯᱮ ᱠᱟᱹᱴᱤᱡ ᱪᱩᱞᱩᱝ ᱜᱮ ᱧᱮᱞ ᱠᱟᱜ ᱯᱮ, ᱡᱟᱦᱮᱨ ᱨᱮᱱᱟᱜ ᱵᱷᱤᱰᱤᱭᱳ ᱫᱚ ᱵᱟᱹᱧ ᱩᱫᱩᱜ ᱫᱟᱲᱮᱭᱟᱯᱮᱭᱟ᱾ ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ, ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱫᱚ ᱦᱚᱪᱪᱷᱮ ᱟᱞᱮᱭᱟᱜ ᱥᱟᱹᱨᱫᱤ ᱠᱟᱱ ᱛᱟᱞᱮᱭᱟ, ᱥᱟᱹᱨᱫᱤ ᱢᱟᱦᱟ᱾ ᱡᱷᱚᱛᱚ ᱦᱚᱲ ᱡᱟᱦᱮᱨ ᱠᱚ ᱪᱟᱞᱟᱣᱱᱟ, ᱦᱟᱱᱦᱟᱨᱤᱧ ᱛᱟᱠᱚ ᱟᱨᱠᱤ, ᱢᱟ ᱛᱟᱠᱚ᱾ ᱤᱧ ᱟᱨ ᱵᱟᱵᱟ ᱢᱮᱱᱟᱜ ᱞᱤᱧᱟ᱾ ᱟᱹᱞᱤᱧ ᱫᱚ ᱵᱟᱠᱚ ᱤᱫᱤᱭᱮᱫ ᱞᱤᱧᱟ ᱥᱤᱛᱩᱝ ᱡᱟᱞᱟ᱾ ᱟᱨ ᱡᱳᱨ ᱠᱟᱛᱮ ᱦᱚᱸ ᱵᱟᱹᱧ ᱞᱟᱹᱭ ᱫᱟᱲᱮᱭᱟᱜ ᱠᱟᱱᱟ ᱪᱟᱞᱟᱜ ᱤᱧ, ᱛᱚᱵᱮ ᱪᱟᱞᱟᱣ ᱫᱚ ᱥᱟᱱᱟᱧ ᱠᱟᱱᱟ, ᱠᱤᱱᱛᱩ ᱵᱟᱹᱧ ᱪᱟᱞᱟᱣ ᱫᱟᱲᱮᱭᱟᱜ ᱠᱟᱱᱟ᱾ ᱟᱨ ᱵᱟᱵᱟ ᱫᱚ ᱡᱟᱹᱯᱤᱫ ᱠᱮᱫᱟᱭ ᱚᱱᱛᱮ ᱨᱮ, ᱟᱨ ᱦᱚᱨᱦᱚ ᱠᱟᱫᱮᱭᱟᱹᱧ ᱤᱧ ᱫᱚ᱾ ᱱᱮᱜᱼᱮ ᱠᱚ ᱪᱟᱞᱟᱣᱱᱟ ᱵᱮᱥᱤ ᱜᱷᱟᱹᱲᱤᱡ ᱞᱟᱦᱟ ᱫᱚ ᱵᱟᱝ, ᱟᱨ ᱤᱧ ᱫᱚᱧ ᱛᱩᱯᱩ ᱥᱟᱯᱷᱟ ᱟᱠᱟᱱᱟ᱾ ᱠᱮᱫᱟᱭ ᱵᱟᱵᱟ ᱫᱚ ᱱᱚᱛᱮ ᱨᱮ᱾ ᱵᱟᱹᱧ ᱪᱟᱞᱟᱣ ᱠᱟᱱ ᱨᱮᱦᱚᱸ ᱠᱟᱹᱴᱤᱡ ᱠᱩᱞᱦᱤ ᱥᱮᱫ ᱤᱧ ᱪᱟᱞᱟᱣ ᱦᱤᱡᱩᱜᱼᱟ᱾ ᱟᱹᱰᱤ ᱪᱷᱟᱴ ᱨᱟᱥᱛᱟ ᱠᱚᱠᱚ ᱥᱟᱡᱟᱣ ᱠᱟᱫᱟ, ᱧᱮᱞ ᱟᱹᱜᱩᱭᱟᱹᱧ᱾ ᱡᱟᱦᱮᱨ ᱵᱩᱴᱟᱹ ᱵᱟᱹᱧ ᱪᱟᱞᱟᱜ ᱨᱮᱦᱚᱸ, ᱚᱱᱟ ᱠᱷᱚᱱ, ᱢᱟᱱᱮ, ᱚᱱᱟ ᱨᱟᱥᱛᱟ ᱠᱚᱨᱮ ᱟᱹᱰᱤ ᱪᱷᱟᱴ ᱠᱚ ᱥᱟᱡᱟᱣ ᱠᱟᱫᱟ, ᱚᱱᱟ ᱠᱚ ᱟᱯᱮ ᱦᱚᱸᱧ ᱩᱫᱩᱜ ᱟᱯᱮᱭᱟ᱾ ᱟᱨ ᱱᱚᱸᱰᱮ ᱫᱚ ᱵᱟᱵᱟ ᱛᱟᱹᱞᱤᱧ ᱵᱟᱱᱟ ᱦᱚᱲ ᱜᱮ ᱛᱩᱯᱩ ᱥᱟᱯᱷᱟ ᱦᱩᱭ ᱠᱟᱱ ᱛᱟᱹᱞᱤᱧᱟ, ᱟᱨ ᱵᱟᱵᱟ ᱵᱟᱭ ᱛᱟᱦᱮᱱ ᱠᱟᱱᱟ ᱚᱲᱟᱜ ᱨᱮ᱾ ᱫᱚᱢᱮ ᱡᱳᱨ ᱥᱤᱛᱩᱝ ᱩᱫᱽᱜᱟᱹᱨ ᱠᱟᱱᱟ, ᱟᱨ ᱯᱷᱟᱸᱠᱟ ᱥᱮᱫ ᱯᱮ ᱧᱮᱞ ᱮᱫᱟ ᱪᱮᱫ ᱞᱮᱠᱟ ᱥᱤᱛᱩᱝ᱾ ᱟᱨ ᱱᱩᱭ ᱯᱷᱟᱸᱠᱟ ᱦᱤᱡᱩᱜ ᱮ ᱯᱟᱹᱨᱠᱟᱹᱣ ᱠᱟᱱᱟ, ᱢᱟᱡᱷᱮ ᱢᱚᱫᱽᱫᱷᱮ ᱡᱩᱫᱤ ᱵᱟᱭ ᱛᱟᱦᱮᱱᱟ, ᱱᱩᱭ ᱯᱷᱟᱸᱠᱟᱭ ᱛᱩᱫᱩᱜᱼᱟ᱾ ᱦᱟᱸᱰᱮ ᱦᱚᱸ ᱚᱱᱠᱟᱭ ᱛᱩᱫᱩᱜ ᱛᱟᱦᱮᱸᱫ, ᱟᱨ ᱱᱚᱸᱰᱮ ᱦᱚᱸ ᱚᱱᱠᱟ ᱵᱟᱭ ᱛᱟᱦᱮᱱ ᱠᱟᱱᱟ, ᱳᱭ ᱡᱚᱱᱱᱚ ᱯᱷᱟᱸᱠᱟ ᱥᱮᱫ ᱞᱤᱧ ᱦᱮᱡ ᱟᱠᱟᱱᱟ᱾ ᱫᱤᱭᱮ ᱫᱟᱠᱟ ᱩᱛᱩ ᱤᱥᱤᱱ ᱦᱩᱭᱩᱜᱼᱟ᱾ ᱱᱚᱜᱼᱚᱭ ᱱᱚᱸᱰᱮ ᱜᱮᱫ ᱪᱟᱞᱟᱜ ᱠᱟᱱ ᱛᱟᱞᱮᱭᱟ ᱩᱛᱩ ᱨᱮᱱᱟᱜ ᱤᱭᱟᱹ, ᱢᱤᱫᱴᱮᱱ ᱥᱚᱵᱽᱡᱤ ᱦᱩᱭᱩᱜᱼᱟ, ᱡᱤᱞ ᱦᱩᱭᱩᱜᱼᱟ᱾ ᱯᱤᱴᱷᱟᱹ ᱥᱚᱢᱚᱭ ᱫᱚ ᱟᱞᱟᱫᱟ ᱵᱚ ᱤᱭᱟᱹ ᱥᱮ ᱱᱤᱛᱚᱜ ᱠᱷᱚᱱ ᱫᱚ ᱵᱟᱵᱚ ᱤᱭᱟᱹᱭᱟ᱾ ᱟᱨ ᱫᱟᱠᱟ ᱟᱨ ᱟᱲᱟᱜ ᱵᱷᱟᱹᱡᱤ, ᱚᱱᱟ ᱠᱚᱜᱮ᱾ ᱯᱤᱴᱷᱟᱹ ᱢᱚᱥᱞᱟ ᱥᱚᱜᱼᱟ᱾ ᱥᱟᱠᱟᱢ ᱠᱚ ᱵᱟᱪᱷᱟᱣ ᱠᱟᱜ ᱦᱩᱭᱩᱜᱼᱟ᱾ ᱱᱩᱱᱟᱹᱜ ᱜᱚᱨᱚᱢ ᱨᱮᱦᱚᱸ ᱟᱹᱲᱤᱥ ᱜᱮ ᱵᱩᱡᱷᱟᱹᱜ ᱠᱟᱱᱟ᱾ ᱮᱭ, ᱚᱠᱟ ᱥᱮᱫ ᱦᱤᱡᱩᱜ ᱠᱟᱱᱟ, ᱦᱮᱸ? ᱡᱤᱞ ᱫᱚ ᱩᱛᱩ ᱜᱮ ᱦᱩᱭᱩᱜᱼᱟ ᱯᱚᱨᱚᱵᱽ ᱨᱮ᱾ ᱫᱚ ᱠᱟᱹᱴᱩᱵ ᱮ ᱵᱟᱭ ᱜᱚᱜ ᱠᱟᱛᱟᱭᱟ, ᱢᱟᱹᱭ ᱢᱟ ᱧᱮᱞᱮ ᱢᱮ᱾ ᱢᱤᱫ ᱜᱷᱟᱹᱲᱤᱡ ᱛᱷᱤᱨ ᱵᱟᱹᱱᱩᱭᱟ ᱱᱟᱜ ᱠᱷᱟᱱ᱾ ᱟᱨ ᱱᱚᱛᱮ ᱫᱚ ᱪᱷᱟᱫᱽ ᱞᱤᱧ ᱦᱤᱡᱩᱜ ᱠᱟᱱᱟ, ᱵᱟᱵᱟ ᱛᱟᱹᱞᱤᱧ ᱚᱸᱰᱮ ᱵᱟᱨᱭᱟ ᱯᱟᱣᱨᱟ ᱞᱤᱧ ᱫᱤᱥᱟᱹ ᱟᱠᱟᱫ ᱠᱤᱱᱟ, ᱢᱤᱫ ᱥᱟᱶ ᱛᱮᱠᱤᱱ ᱫᱩᱲᱩᱵ ᱞᱮᱱᱟ, ᱟᱹᱞᱤᱧ ᱧᱮᱞᱛᱮ ᱦᱟᱱᱛᱮᱭᱮᱱᱟ ᱠᱤᱱ᱾ ᱟᱨ ᱵᱟᱵᱟᱧ ᱩᱫᱩᱜ ᱟᱭ ᱠᱟᱱᱟ ᱯᱟᱣᱨᱟ᱾ ᱫᱟᱹᱲ ᱠᱮᱫᱟ ᱠᱤᱱ᱾ ᱟᱨ ᱫᱚᱢᱮ ᱡᱳᱨᱮ ᱥᱤᱛᱩᱝ ᱮᱫ ᱛᱟᱦᱮᱸᱫ, ᱟᱫᱚ ᱦᱚᱴᱟᱛ ᱜᱮ ᱫᱚᱢᱮ ᱨᱤᱢᱤᱞ ᱟᱠᱟᱫᱟᱭ᱾ ᱟᱨ ᱡᱟᱦᱮᱨ ᱠᱷᱚᱱ ᱫᱚ ᱟᱹᱣᱨᱤ ᱠᱚ ᱦᱤᱡᱩᱜᱼᱟ᱾ ᱫᱚᱢᱮ ᱡᱳᱨ ᱨᱤᱢᱤᱞᱮ ᱨᱟᱠᱟᱵ ᱟᱠᱟᱫᱟ᱾ ᱟᱨ ᱵᱟᱵᱟ ᱫᱚᱭ ᱠᱷᱮᱞ ᱠᱟᱱ ᱛᱟᱦᱮᱸᱫ, ᱵᱟᱭ ᱡᱟᱹᱯᱤᱫ ᱮᱫᱟ᱾ ᱡᱟᱹᱯᱤᱫ ᱦᱚᱸ ᱵᱟᱭ ᱡᱟᱹᱯᱤᱫᱟ, ᱪᱮᱫ ᱦᱚᱸ ᱵᱟᱝ, ᱥᱟᱨᱟ ᱥᱮᱫ ᱦᱚᱸ ᱠᱚᱭᱚᱜ ᱠᱟᱜᱼᱟ᱾ ᱟᱨ ᱫᱚᱢᱮ ᱡᱳᱨᱮ ᱨᱤᱢᱤᱞᱮ ᱨᱟᱠᱟᱵ ᱟᱠᱟᱫᱟ, ᱫᱚᱢᱮ ᱡᱳᱨ ᱜᱮ᱾ ᱟᱨ ᱚᱱᱛᱮ ᱨᱮ ᱫᱟᱠᱟ ᱩᱛᱩ ᱤᱥᱤᱱ ᱪᱟᱞᱟᱜ ᱠᱟᱱ ᱛᱟᱞᱮᱭᱟ, ᱤᱧ ᱫᱚ ᱵᱟᱹᱧ ᱤᱥᱤᱱ ᱮᱫᱟ, ᱤᱧ ᱫᱚ ᱟᱨ ᱱᱚᱜᱼᱚᱭ ᱯᱮ ᱧᱮᱞ ᱮᱫᱟ, ᱫᱚᱢᱮ ᱡᱳᱨ ᱨᱤᱢᱤᱞᱮ ᱨᱟᱠᱟᱵ ᱟᱠᱟᱫᱟ, ᱦᱮᱸᱫᱮ ᱜᱮ᱾ ᱢᱚᱱᱮ ᱦᱩᱭᱩᱜ ᱠᱟᱱᱟ ᱟᱹᱰᱤ ᱡᱳᱨ ᱫᱟᱜ ᱦᱤᱡᱩᱜᱼᱟ, ᱫᱚᱢᱮ ᱦᱮᱸᱫᱮ ᱜᱮ ᱧᱮᱞᱚᱜ ᱠᱟᱱᱟ, ᱫᱚᱢᱮ ᱦᱮᱸᱫᱮ ᱜᱮ᱾ ᱟᱨ ᱛᱮᱦᱮᱧ ᱟᱞᱮᱭᱟᱜ ᱥᱟᱹᱨᱫᱤ ᱠᱟᱱᱟ, ᱟᱨ ᱚᱱᱟ ᱥᱟᱶᱛᱮ ᱛᱮᱦᱮᱧ ᱫᱚ ᱚᱢᱵᱚᱵᱚᱛᱤ, ᱵᱟᱨᱭᱟ ᱢᱤᱫ ᱫᱤᱱ ᱛᱮ ᱟᱞᱮ ᱫᱚ ᱦᱩᱭᱩᱜ ᱠᱟᱱ ᱛᱟᱞᱮᱭᱟ᱾ ᱟᱨ ᱱᱚᱛᱮ ᱫᱚ ᱱᱟᱜ ᱠᱷᱟᱱ ᱞᱮ ᱯᱤᱴᱷᱟᱹᱭᱟ, ᱳᱭ ᱡᱚᱱᱱᱚ ᱯᱟᱛᱲᱟᱭ ᱨᱚᱜ ᱫᱟᱭ ᱟᱡᱽᱱᱟᱨᱤᱧ ᱟᱨᱠᱤ ᱫᱤᱫᱤ᱾ ᱱᱟᱜ ᱠᱷᱟᱱ ᱯᱤᱴᱷᱟᱹ ᱦᱩᱭᱩᱜᱼᱟ᱾ ᱟᱨ ᱮᱛᱚ ᱩᱫᱽᱜᱟᱹᱨ ᱠᱟᱱᱟ, ᱵᱟᱵᱟ ᱫᱚ ᱢᱚᱴᱮ ᱵᱟᱭ ᱛᱟᱦᱮᱱ ᱠᱟᱱᱟ, ᱠᱟᱹᱴᱤᱡ ᱦᱚᱸ ᱵᱟᱭ ᱛᱟᱦᱮᱱ ᱠᱟᱱᱟ᱾ ᱟᱨ ᱤᱧ ᱴᱷᱮᱱ ᱪᱷᱟᱲᱟ ᱦᱚᱸ ᱵᱟᱭ ᱛᱟᱦᱮᱱ ᱠᱟᱱᱟ, ᱢᱟᱡᱷᱮ ᱢᱚᱫᱽᱫᱷᱮ ᱪᱮᱫ ᱪᱚ ᱠᱷᱮᱯᱟᱜ ᱠᱟᱱᱟᱭ᱾ ᱦᱮᱢᱮ ᱠᱟᱱ ᱨᱮᱦᱚᱸ ᱠᱚ ᱵᱟᱭ ᱛᱟᱦᱮᱱ ᱠᱟᱱᱟ, ᱤᱧ ᱴᱷᱮᱱ ᱜᱮ ᱮᱠᱫᱚᱢ ᱦᱮᱢᱚᱜ ᱞᱟᱹᱜᱤᱫᱚᱜ ᱠᱟᱱᱟᱭ᱾ ᱳᱭ ᱡᱚᱱᱱᱚ ᱤᱧᱤᱧ ᱦᱮᱢ ᱠᱟᱭ ᱠᱟᱱᱟ᱾ ᱫᱚᱢᱮ ᱡᱳᱨ ᱩᱫᱽᱜᱟᱹᱨ ᱠᱟᱱᱟ᱾ ᱟᱨ ᱱᱤᱛᱚᱜ ᱫᱚ ᱛᱟᱨᱟᱥᱤᱧ ᱟᱠᱟᱱᱟ᱾ ᱦᱚᱪᱪᱷᱮ ᱦᱚᱸᱜᱼᱚ ᱱᱚᱝᱠᱟ ᱜᱮᱸᱫᱟᱜ ᱤᱧ ᱵᱟᱸᱫᱮ ᱠᱟᱫᱟ᱾ ᱤᱧ ᱫᱚ ᱥᱩᱫᱷᱩ ᱥᱟᱡᱟᱣ ᱜᱮ ᱦᱩᱭ ᱠᱟᱱ ᱛᱤᱧᱟᱹ, ᱠᱳᱱᱳ ᱚᱠᱟ ᱥᱮᱫ ᱪᱟᱞᱟᱣ ᱫᱚ ᱵᱟᱝ ᱦᱩᱭᱩᱜ ᱛᱤᱧᱟᱹ᱾ ᱦᱚᱸᱜᱼᱚ ᱱᱚᱸᱰᱮ ᱡᱩᱫᱤ ᱟᱠᱷᱲᱟ ᱨᱮ ᱱᱟᱜ ᱠᱷᱟᱱ ᱠᱚ ᱮᱱᱮᱡᱼᱟ, ᱚᱱᱟ ᱠᱚᱨᱮᱧ ᱠᱚᱭᱚᱜ ᱵᱟᱲᱟ ᱠᱚᱣᱟ, ᱠᱟᱹᱡ ᱡᱩᱫᱤ ᱮᱱᱮᱡ ᱫᱟᱲᱮᱭᱟᱜ ᱠᱷᱟᱱ ᱮᱱᱮᱡᱼᱟ ᱤᱧ ᱦᱚᱸ᱾ ᱢᱟᱜ ᱢᱚᱬᱮ ᱨᱮ ᱨᱟᱹᱥᱠᱟᱹ ᱜᱮ ᱵᱩᱡᱷᱟᱹᱜᱼᱟ, ᱮᱱᱮᱡ ᱜᱮ ᱵᱩᱡᱷᱟᱹᱣ ᱟᱹᱱᱤᱡᱼᱟ᱾ ᱡᱟᱦᱮᱨ ᱛᱚ ᱵᱟᱹᱧ ᱪᱟᱞᱟᱣ ᱫᱟᱲᱮᱭᱟᱫᱟ ᱱᱤᱭᱟᱹ ᱫᱷᱟᱣ ᱫᱚ, ᱯᱚᱨᱮᱨ ᱫᱷᱟᱣ ᱤᱧ ᱪᱟᱞᱟᱜᱼᱟ, ᱛᱚᱠᱷᱚᱱ ᱫᱚ ᱩᱱ ᱛᱮᱜᱮ ᱵᱟᱵᱟᱭ ᱵᱚᱲᱚᱜᱼᱟ᱾ ᱟᱨ ᱱᱚᱜᱼᱚ ᱱᱚᱝᱠᱟ ᱧᱮᱞᱚᱜ ᱠᱟᱱᱟ, ᱱᱚᱝᱠᱟ ᱵᱟᱸᱫᱮ ᱦᱩᱭ ᱠᱟᱱ ᱛᱤᱧᱟᱹ᱾ ᱵᱮᱥᱤ ᱠᱤᱪᱷᱩ ᱫᱚ ᱵᱟᱹᱧ ᱥᱟᱡᱟᱣ ᱠᱟᱱᱟ, ᱦᱟᱞᱠᱟ ᱯᱷᱟᱞᱠᱟ ᱢᱚᱫᱽᱫᱷᱮ ᱨᱮ᱾ ᱫᱚᱢᱮ ᱩᱫᱽᱜᱟᱹᱨ ᱜᱚᱨᱚᱢ ᱠᱟᱱᱟ ᱛᱚ, ᱵᱮᱥᱤ ᱥᱟᱡᱟᱣ ᱦᱚᱸ ᱵᱟᱝ ᱜᱟᱱᱚᱜᱼᱟ, ᱟᱨ ᱵᱟᱵᱟᱭ ᱨᱟᱜᱟ, ᱦᱮᱢᱚᱜᱼᱟᱭ ᱥᱟᱨᱟᱫᱤᱱ᱾ ᱩᱱᱤ ᱦᱚᱸᱛᱚ ᱟᱹᱲᱤᱥ ᱜᱮ ᱵᱩᱡᱷᱟᱹᱣ ᱩᱫᱽᱜᱟᱹᱨ ᱨᱮ, ᱳᱭ ᱡᱚᱱᱱᱚ ᱵᱮᱥᱤ ᱠᱤᱪᱷᱩ ᱫᱚ ᱵᱟᱹᱧ ᱥᱟᱡᱟᱣ ᱠᱟᱱᱟ, ᱦᱟᱞᱠᱟ ᱢᱟᱞᱠᱟ ᱢᱚᱫᱽᱫᱷᱮ ᱨᱮ᱾ ᱟᱨ ᱪᱮᱫᱠᱟᱧ ᱧᱮᱞᱚᱜ ᱠᱟᱱᱟ, ᱠᱚᱢᱮᱱᱴ ᱠᱟᱛᱮ ᱞᱟᱹᱭ ᱯᱮ᱾ ᱟᱨ ᱦᱚᱪᱪᱷᱮ ᱱᱤᱛᱚᱜ ᱫᱚ ᱞᱟᱛᱟᱨ ᱪᱟᱞᱟᱜ ᱦᱩᱭᱩᱜᱼᱟ, ᱟᱹᱰᱤ ᱜᱷᱟᱹᱲᱤᱡ ᱦᱩᱭ ᱠᱟᱱᱟ᱾ ᱵᱟᱵᱟ ᱫᱚᱭ ᱪᱟᱯᱤ ᱦᱚᱴᱚ ᱠᱟᱫᱤᱧᱟ ᱞᱟᱛᱟᱨ ᱥᱮᱫ ᱨᱮ, ᱟᱨ ᱤᱧ ᱫᱚ ᱪᱷᱟᱛᱤᱧ ᱦᱮᱡ ᱟᱠᱟᱱᱟ, ᱱᱟᱜ ᱵᱮᱨᱮᱫ ᱢᱮᱨᱮᱫ ᱠᱚᱜᱼᱟ᱾ ᱟᱨ ᱞᱟᱹᱭ ᱞᱟᱹᱭ ᱛᱮᱦᱚᱸ ᱵᱟᱵᱟ ᱦᱟᱱᱮ ᱵᱮᱨᱮᱫ ᱟᱠᱟᱱᱟᱭ᱾ ᱟᱹᱜᱩ ᱦᱚᱴᱚ ᱠᱟᱫᱮᱭᱟᱭ ᱢᱟᱹᱭ ᱢᱤᱫᱴᱮᱱ, ᱟᱫᱚᱧ ᱮᱢ ᱠᱟᱫᱮᱭᱟ᱾ ᱞᱟᱛᱟᱨᱤᱧ ᱡᱟᱹᱯᱤᱫ ᱦᱚᱴᱚ ᱞᱮᱫᱮᱭᱟ᱾ ᱫᱤᱭᱮ ᱵᱮᱨᱮᱫ ᱟᱠᱟᱱ ᱛᱮ ᱵᱟᱵᱟᱭ ᱡᱟᱹᱯᱤᱫ ᱞᱮᱫᱟ, ᱟᱹᱰᱤ ᱜᱷᱟᱹᱲᱤᱡ ᱡᱟᱹᱯᱤᱫ ᱞᱮᱫᱟ᱾ ᱡᱚᱢ ᱵᱟᱲᱟ ᱠᱟᱛᱮ ᱡᱷᱚᱛᱚ ᱦᱚᱲ ᱜᱮᱞᱮ ᱜᱤᱛᱤᱡ ᱞᱮᱱᱟ᱾ ᱤᱧ ᱫᱚ ᱠᱟᱹᱴᱤᱡ ᱜᱮᱸᱫᱟᱜ ᱤᱧ ᱵᱟᱸᱫᱮᱱᱟ ᱛᱟᱲᱟᱛᱟᱲᱤ, ᱳᱭ ᱡᱚᱱᱱᱚ ᱵᱮᱨᱮᱫ ᱠᱟᱛᱮ ᱛᱟᱲᱟᱛᱟᱲᱤ ᱜᱮᱸᱫᱟᱜ ᱵᱟᱸᱫᱮ ᱠᱟᱛᱮ ᱪᱷᱟᱫᱽ ᱥᱮᱫ ᱤᱧ ᱦᱮᱡ ᱟᱠᱟᱱᱟ᱾ ᱟᱨ ᱵᱟᱵᱟ ᱫᱚᱭ ᱡᱟᱹᱯᱤᱫ ᱦᱟᱛᱟᱲ ᱞᱮᱫᱟ ᱞᱟᱛᱟᱨ ᱨᱮᱜᱮ᱾ ᱜᱚᱨᱚᱢ ᱨᱮᱫᱚ ᱱᱩᱭ ᱫᱚ ᱡᱟᱢᱟ ᱠᱚᱫᱚ ᱵᱟᱹᱧ ᱦᱚᱨᱚᱜ ᱟᱭᱟ, ᱡᱟ ᱩᱫᱽᱜᱟᱹᱨ ᱠᱟᱱᱟ᱾ ᱱᱚᱣᱟ ᱜᱮᱧᱡᱤ ᱡᱟᱢᱟ ᱛᱮᱜᱮ ᱛᱟᱦᱮᱸ ᱦᱚᱪᱚᱱᱮ᱾ ᱮᱢᱱᱤ ᱛᱮᱜᱮ ᱟᱹᱞᱤᱧ ᱫᱚ ᱵᱟᱹᱞᱤᱧ ᱵᱟᱵᱟ ᱛᱟᱹᱞᱤᱧᱟᱜ ᱫᱚ ᱠᱳᱱᱳ ᱨᱟᱹᱥᱠᱟᱹ ᱜᱮ ᱵᱟᱹᱱᱩᱜ᱾ ᱚᱲᱟᱜ ᱨᱮᱜᱮ ᱥᱩᱫᱷᱩ᱾ ᱯᱮᱲᱟ ᱠᱚᱠᱚ ᱦᱮᱡ ᱠᱟᱱᱟ, ᱩᱱᱠᱩ ᱜᱮᱞᱤᱧ ᱧᱮᱞ ᱵᱟᱲᱟᱭᱮᱫ ᱠᱚᱣᱟ᱾ ᱪᱟᱞᱟᱣ ᱦᱚᱸ ᱵᱟᱹᱞᱤᱧ ᱧᱟᱢ ᱮᱫᱟ᱾ ᱞᱟᱛᱟᱨ ᱞᱤᱧ ᱪᱟᱞᱟᱣ ᱞᱮᱱ ᱛᱤᱨᱮ ᱱᱟᱭᱠᱮ ᱠᱚ ᱟᱹᱜᱩᱭᱟ, ᱩᱱᱠᱩ ᱞᱤᱧ ᱧᱮᱞ ᱠᱚᱣᱟ, ᱩᱱ ᱥᱚᱢᱚᱭ ᱵᱷᱟᱜᱮ ᱵᱩᱡᱷᱟᱹᱜᱼᱟ᱾ ᱟᱨ ᱱᱤᱛᱚᱜ ᱫᱚ ᱦᱚᱪᱪᱷᱮ ᱯᱤᱴᱷᱟᱹᱭ ᱞᱟᱹᱜᱤᱫ ᱞᱮ᱾ ᱦᱚᱸ, ᱚᱱᱟ ᱡᱷᱚᱛᱚ ᱢᱚᱥᱞᱟ ᱠᱚᱧ ᱨᱮᱰᱤᱭᱮᱫᱟ ᱟᱨᱠᱤ, ᱡᱤᱞ ᱨᱮ ᱯᱳᱭᱞᱳ ᱢᱟᱠᱷᱟᱣ ᱠᱟᱛᱮ ᱡᱷᱚᱛᱚ ᱥᱟᱥᱟᱝ, ᱢᱟᱹᱨᱤᱪ, ᱵᱩᱞᱩᱝ ᱟᱨ ᱫᱷᱩᱱᱤᱭᱟᱹ, ᱡᱤᱨᱟᱹ, ᱚᱱᱟ ᱠᱚ ᱡᱷᱚᱛᱚ ᱢᱤᱠᱥ ᱫᱟᱹᱧ᱾ ᱟᱨ ᱟᱫᱟ, ᱨᱟᱹᱥᱩᱱ, ᱯᱮᱸᱭᱟᱡᱽ ᱨᱮᱱᱟᱜ ᱯᱮᱥᱴ, ᱚᱱᱟ ᱦᱚᱸ ᱡᱷᱚᱛᱚ ᱢᱤᱫ ᱥᱟᱶᱛᱮ ᱢᱮᱥᱟ ᱠᱟᱛᱮ ᱯᱳᱭᱞᱳ ᱡᱤᱞ ᱥᱟᱶ ᱤᱧ ᱢᱟᱠᱷᱟᱣᱟ, ᱛᱟᱨᱯᱚᱨᱮ ᱦᱚᱞᱚᱝ ᱤᱧ ᱢᱟᱠᱷᱟᱣᱟ, ᱮᱸᱰᱮ ᱠᱷᱟᱱ ᱜᱮ ᱦᱩᱭᱩᱜᱼᱟ᱾ ᱟᱨ ᱥᱩᱱᱩᱢ ᱞᱟᱹᱭ ᱤᱧ ᱦᱤᱲᱤᱧ ᱠᱮᱫᱟ, ᱥᱩᱱᱩᱢ ᱦᱚᱸ ᱮᱢᱟᱜ ᱦᱩᱭᱩᱜᱼᱟ ᱡᱤᱞ ᱨᱮ, ᱵᱟᱠᱷᱟᱱ ᱢᱟᱱᱮ ᱠᱟᱸᱪᱟ ᱤᱭᱟᱹ ᱪᱮᱫᱠᱟ ᱪᱚ ᱥᱚᱣᱟ ᱟᱨᱠᱤ, ᱥᱩᱱᱩᱢ ᱵᱟᱢ ᱮᱢᱟᱜ ᱠᱷᱟᱱ᱾ ᱚᱱᱟ ᱫᱚ ᱟᱹᱰᱤ ᱪᱷᱟᱴᱟ ᱫᱚ ᱛᱤ ᱛᱮᱫᱚ ᱵᱟᱹᱧ ᱡᱚᱴᱮᱫᱟ, ᱳᱭ ᱡᱚᱱᱱᱚ ᱵᱟᱵᱟᱭ ᱦᱚᱯᱚᱱ ᱜᱮᱭᱟ, ᱟᱨᱤᱧ ᱥᱟᱵ ᱵᱟᱲᱟᱭᱟ ᱛᱚ ᱡᱷᱟᱞᱚᱜᱼᱟ ᱛᱤ, ᱩᱱᱟᱹᱜ ᱜᱟᱱ ᱢᱚᱥᱞᱟ ᱡᱚᱴᱮᱫ ᱟᱨ ᱢᱟᱹᱨᱤᱪ ᱜᱩᱸᱲᱟᱹ ᱛᱚ, ᱳᱭ ᱡᱚᱱᱱᱚ ᱪᱩᱸᱰᱩᱡ ᱛᱮᱜᱮᱧ ᱜᱷᱟᱱᱴᱟᱭᱮᱫᱟ᱾ ᱱᱟᱜ ᱠᱷᱟᱱ ᱩᱱᱤ ᱫᱤᱫᱤᱧ ᱥᱤᱯᱤ ᱦᱚᱪᱚᱭᱮᱭᱟ, ᱤᱧ ᱫᱚ ᱵᱟᱹᱧ ᱥᱤᱯᱤᱭᱟ, ᱟᱡ ᱜᱤᱧ ᱯᱤᱴᱷᱟᱹ ᱦᱚᱪᱚᱭᱮᱭᱟ ᱟᱨᱠᱤ, ᱤᱧ ᱥᱩᱫᱷᱩᱧ ᱢᱟᱠᱷᱟᱣ ᱮᱫᱟ᱾ ᱟᱨ ᱛᱤ ᱛᱮ ᱵᱟᱢ ᱢᱟᱠᱷᱟᱣ ᱞᱮᱠᱷᱟᱱ ᱱᱚᱣᱟ ᱢᱟᱠᱷᱟᱣ ᱫᱚ ᱵᱷᱟᱜᱮ ᱴᱷᱤᱠ ᱵᱟᱝ ᱦᱩᱭᱩᱜᱼᱟ᱾ ᱮᱱᱠᱷᱟᱱ ᱟᱨ ᱢᱤᱫ ᱫᱷᱟᱣ ᱟᱡ ᱤᱧ ᱢᱟᱠᱷᱟᱣ ᱦᱚᱪᱚᱭᱮᱭᱟ ᱦᱚᱞᱚᱝ ᱟᱛᱮᱫ, ᱛᱟᱨᱯᱚᱨᱮ ᱯᱤᱴᱷᱟᱹᱭ ᱦᱩᱭᱩᱜᱼᱟ᱾ ᱟᱨ ᱛᱤᱱᱟᱹᱜ ᱨᱟᱹᱥᱠᱟᱹ ᱵᱩᱡᱷᱟᱹᱜᱼᱟ ᱢᱟᱜ ᱢᱚᱬᱮ ᱨᱮ ᱡᱷᱚᱛᱚ ᱯᱮᱲᱟ ᱠᱚᱠᱚ ᱦᱮᱡ ᱠᱚᱜᱼᱟ, ᱢᱤᱫ ᱥᱟᱶᱛᱮ ᱡᱚᱢ ᱧᱩ, ᱜᱚᱞᱯᱷᱚ, ᱮᱱᱮᱡ ᱥᱮᱨᱮᱧ, ᱛᱤᱱᱟᱹᱜ ᱨᱚᱠᱚᱢ, ᱟᱹᱰᱤ ᱪᱮᱦᱨᱟ᱾ ᱢᱟᱜ ᱢᱚᱬᱮ, ᱵᱟᱦᱟ, ᱥᱚᱦᱨᱟᱭ, ᱚᱱᱟ ᱠᱚᱨᱮ ᱜᱮᱠᱚ ᱧᱟᱯᱟᱢ ᱦᱩᱭᱩᱜᱼᱟ ᱯᱮᱲᱟ ᱥᱟᱶ᱾ ᱱᱮᱛᱟᱨ ᱫᱚ ᱥᱮᱨᱚᱠᱚᱢ ᱛᱚ ᱯᱮᱲᱟ ᱵᱟᱠᱚ ᱦᱤᱨᱤᱭᱮᱫ ᱠᱚᱣᱟ ᱱᱚᱣᱟ ᱢᱟᱜ ᱢᱚᱬᱮ ᱠᱚᱨᱮᱫ ᱜᱮ, ᱢᱟᱜ ᱢᱚᱬᱮ, ᱵᱟᱦᱟ, ᱥᱚᱦᱨᱟᱭ᱾ ᱟᱨ ᱯᱮᱸᱭᱟᱡᱽ ᱠᱚᱫᱚ ᱞᱟᱦᱟᱛᱮ ᱵᱟᱹᱧ ᱮᱢ ᱟᱠᱟᱫᱟ, ᱳᱭ ᱡᱚᱱᱱᱚ ᱛᱟᱭᱚᱢ ᱛᱤᱧ ᱮᱢᱟᱜ ᱠᱟᱱᱟ᱾ ᱟᱨ ᱤᱧ ᱥᱩᱨ ᱨᱮ ᱡᱟᱦᱟᱸᱭ ᱠᱤᱱ ᱫᱩᱲᱩᱵ ᱠᱟᱱᱟ, ᱩᱱᱠᱤᱱ ᱫᱚ ᱵᱷᱟᱜᱽᱱᱤ ᱠᱤᱱ ᱦᱩᱭᱩᱜᱼᱟ ᱤᱧ ᱨᱮᱱ, ᱩᱱᱤ ᱟᱡᱷᱱᱟᱨᱤᱧ ᱨᱮᱱ ᱠᱩᱲᱤ ᱜᱤᱫᱽᱨᱟᱹ ᱵᱟᱨᱭᱟ᱾ ᱟᱨ ᱚᱱᱛᱮ ᱫᱚ ᱩᱱᱤ ᱫᱤᱫᱤ ᱤᱭᱟᱹᱭᱮᱫᱟᱭ, ᱯᱮᱸᱭᱟᱡᱽ ᱨᱟᱹᱥᱩᱱᱮ ᱜᱮᱫ᱾ ᱟᱨ ᱚᱱᱛᱮ ᱨᱮᱫᱚ ᱤᱧᱤᱧ ᱥᱤᱯᱤᱭᱮᱫ ᱛᱟᱦᱮᱸᱫ᱾ ᱫᱤᱭᱮ ᱤᱧ ᱫᱟᱫᱟᱭ ᱵᱷᱤᱰᱤᱭᱳᱭᱮᱫ ᱞᱮᱭᱟ, ᱢᱮᱛᱟᱭ ᱠᱟᱹᱱᱟᱹᱧ ᱦᱚᱪᱪᱷᱮ ᱫᱤᱫᱤ ᱦᱚᱸ ᱠᱟᱹᱴᱤᱡ ᱢᱮᱥᱟᱭ ᱢᱮ ᱵᱷᱤᱰᱤᱭᱳ ᱨᱮ᱾ ᱳᱭ ᱡᱚᱱᱱᱚ ᱟᱫᱚ ᱱᱚᱛᱮ ᱟᱹᱪᱩᱨ ᱦᱤᱡᱩᱜ ᱠᱟᱱᱟᱭ᱾ ᱛᱤᱱᱟᱹᱜ ᱨᱟᱹᱥᱠᱟᱹ ᱢᱟᱜ ᱢᱚᱬᱮ ᱨᱮ ᱡᱚᱛᱚ ᱦᱚᱲ ᱥᱟᱶ ᱧᱟᱯᱟᱢᱟ᱾ ᱟᱨ ᱱᱟᱜ ᱠᱷᱟᱱ ᱮᱱᱮᱡ ᱦᱚᱸ ᱪᱟᱞᱟᱣ ᱦᱩᱭᱩᱜᱼᱟ᱾ ᱟᱨ ᱛᱮᱦᱮᱧ ᱫᱚ ᱚᱢᱵᱚᱵᱚᱛᱤ ᱠᱟᱱᱟ, ᱚᱢᱵᱚᱵᱚᱛᱤ ᱦᱚᱸ ᱟᱨ ᱟᱞᱮᱭᱟᱜ ᱥᱟᱹᱨᱫᱤ ᱦᱚᱸ ᱢᱤᱫ ᱥᱟᱶᱛᱮ ᱵᱟᱨᱭᱟ, ᱳᱭ ᱡᱚᱱᱱᱚ ᱛᱮᱦᱮᱧ ᱫᱚᱞᱮ ᱯᱤᱴᱷᱟᱹᱭᱮᱫᱟ᱾ ᱟᱢᱵᱟᱵᱚᱛᱤ ᱧᱩᱛᱩᱢ ᱛᱮᱫᱚᱞᱮ ᱯᱤᱴᱷᱟᱹᱭᱮᱫᱟ ᱟᱨᱠᱤ᱾ ᱟᱨ ᱦᱮᱡ ᱠᱟᱱᱟ ᱠᱚ ᱩᱱᱠᱩ ᱦᱚᱸ, ᱳᱭ ᱡᱚᱱᱱᱚ᱾ ᱱᱤᱭᱟᱹ ᱫᱚ ᱵᱮᱥᱤ ᱯᱮᱲᱟ ᱫᱚ ᱵᱟᱞᱮ ᱱᱮᱣᱛᱟ ᱟᱠᱟᱫ ᱠᱚᱣᱟ, ᱱᱩᱠᱩ ᱢᱚᱛᱚ ᱜᱮᱠᱚ ᱦᱮᱡ ᱟᱠᱟᱱᱟ᱾ ᱢᱮᱛᱟᱭ ᱠᱟᱱᱟᱞᱮ, "ᱵᱷᱤᱰᱤᱭᱳ ᱢᱮ", ᱟᱞᱮ ᱳᱭ ᱡᱚᱱᱱᱚ ᱟᱨᱚ ᱵᱷᱟᱜᱮ ᱴᱷᱤᱠᱮ ᱫᱩᱲᱩᱵᱚᱜ ᱠᱟᱱᱟ᱾ ᱟᱨ ᱱᱚᱜᱼᱚᱭ ᱱᱚᱝᱠᱟ ᱨᱤᱫ ᱟᱠᱟᱱ ᱛᱤᱧᱟᱹ᱾ ᱟᱨ ᱱᱚᱛᱮ ᱫᱚ ᱩᱱᱤ ᱫᱤᱫᱤ ᱦᱚᱪᱪᱷᱮ ᱢᱮᱛᱟᱭ ᱠᱟᱹᱱᱟᱹᱧ, "ᱟᱢᱜᱮ ᱤᱭᱟᱹᱭ ᱢᱮ, ᱯᱤᱴᱷᱟᱹᱭ ᱢᱮ, ᱤᱧ ᱫᱚ ᱵᱟᱹᱧ ᱤᱭᱟᱹᱭᱟ", ᱠᱟᱨᱚᱱ ᱫᱚ ᱦᱚᱯᱚᱱ ᱜᱮᱭᱟᱭ ᱱᱟᱜ ᱠᱷᱟᱱ ᱤᱭᱟᱹᱜ ᱟᱭ, ᱦᱚᱲᱢᱚ ᱨᱮ ᱞᱟᱜᱟᱣ ᱠᱷᱟᱱ ᱜᱮ ᱡᱷᱟᱞᱚᱜ ᱟᱭ, ᱳᱭ ᱡᱚᱱᱱᱚ ᱟᱡ ᱜᱮ ᱢᱮᱛᱟᱭ ᱠᱟᱱᱟ ᱯᱤᱴᱷᱟᱹᱭ ᱢᱮ ᱢᱮᱱᱛᱮ᱾ ᱛᱤᱱᱟᱹᱜ ᱯᱩᱱᱭᱟ ᱢᱚᱬᱮ ᱜᱚᱴᱮᱡ ᱞᱮ ᱯᱤᱴᱷᱟᱹ ᱠᱮᱫᱟ᱾ ᱟᱨ ᱦᱚᱲ ᱦᱚᱸ ᱛᱟᱞᱮ ᱫᱷᱮᱨ ᱠᱟᱱᱟ ᱱᱤᱛᱚᱜ ᱵᱮᱥᱤ ᱵᱟᱢ ᱯᱤᱴᱷᱟᱹ ᱞᱮᱠᱷᱟᱱ᱾ ᱮᱢᱱᱤ ᱛᱮ ᱟᱞᱮ ᱞᱟᱦᱟᱛᱮ ᱟᱹᱰᱤ ᱩᱥᱛᱟᱹᱨ ᱠᱟᱛᱮ ᱞᱮ ᱡᱚᱢ ᱜᱮ ᱛᱟᱦᱮᱸᱫ᱾ ᱱᱮᱛᱟᱨ ᱫᱚ ᱥᱮᱨᱚᱠᱚᱢ ᱫᱚ ᱵᱟᱞᱮ ᱯᱤᱴᱷᱟᱹᱭᱮᱫᱟ᱾ ᱵᱟᱵᱟᱭ ᱦᱚᱯᱚᱱ ᱜᱮ ᱞᱟᱦᱟ ᱛᱮᱫᱚ ᱡᱚᱠᱷᱚᱱ ᱜᱮ ᱡᱤᱞ ᱯᱤᱴᱷᱟᱹ ᱞᱮ ᱢᱚᱱᱮ ᱛᱟᱦᱮᱸᱫ, ᱩᱱ ᱜᱮᱞᱮ ᱯᱤᱴᱷᱟᱹᱭ ᱛᱟᱦᱮᱸᱫ ᱯᱨᱟᱭ ᱜᱮ᱾ ᱥᱚᱢᱟᱡᱽ ᱨᱮᱱᱟᱜ ᱜᱮ᱾ ᱟᱨ ᱚᱱᱛᱮ ᱢᱤᱫᱴᱮᱡ ᱪᱚᱸᱫᱟ ᱦᱩᱭ ᱠᱟᱱᱟ᱾ ᱟᱞᱮ ᱫᱚ ᱦᱟᱱᱮ ᱜᱮᱸᱫᱟᱜ ᱯᱟᱹᱧᱪᱤ ᱦᱚᱸ ᱢᱮᱱᱟᱜ ᱛᱟᱞᱮᱭᱟ᱾ ᱫᱤᱭᱮ ᱱᱚᱜᱼᱚᱭ ᱱᱚᱜᱼᱚ ᱱᱚᱛᱮ ᱨᱮ ᱤᱥᱤᱱ ᱟᱠᱟᱱᱟ, ᱯᱮ ᱧᱮᱞ ᱫᱟᱲᱮᱭᱟᱜ ᱠᱟᱱᱟ ᱟᱞᱮᱭᱟᱜ ᱪᱟᱲᱯᱟ, ᱡᱤᱞ ᱪᱟᱲᱯᱟ᱾ ᱟᱹᱰᱤ ᱪᱮᱨᱦᱟ ᱵᱩᱡᱷᱟᱹᱜᱼᱟ ᱡᱤᱞ ᱯᱤᱴᱷᱟᱹ, ᱡᱤᱞ ᱯᱤᱴᱷᱟᱹ ᱪᱷᱟᱲᱟ ᱮᱴᱟᱜ ᱯᱤᱴᱷᱟᱹ ᱩᱱᱟᱹᱜ ᱵᱷᱟᱜᱮ ᱵᱟᱭ ᱵᱩᱡᱷᱟᱹᱜᱼᱟ᱾ ᱯᱤᱴᱷᱟᱹ ᱞᱮ ᱡᱚᱢᱟ ᱟᱨ ᱮᱱᱮᱡ ᱞᱮ ᱪᱟᱞᱟᱜᱼᱟ ᱯᱤᱴᱷᱟᱹ ᱡᱚᱢ ᱠᱟᱛᱮ᱾